ᱦᱟᱱᱛᱮ ᱱᱟᱛᱮ ᱞᱮᱵᱚ ᱠᱷᱟᱱ ᱵᱚ ᱟᱫᱚᱜᱼᱟ᱾ ᱪᱮᱫ ᱞᱮᱠᱟ ᱨᱮᱠᱚ ᱦᱟᱱᱛᱮ ᱱᱟᱛᱮ ᱵᱚᱣᱟ, ᱚᱱᱟ ᱨᱮᱭᱟᱜ ᱥᱚᱲᱡᱚᱱᱛᱨᱚᱧ ᱞᱟᱹᱭ ᱟᱯᱮ ᱠᱟᱱᱟ᱾ ᱫᱤᱞᱞᱤ ᱨᱮ ᱵᱤᱡᱮᱯᱤ ᱥᱚᱨᱠᱟᱨ, ᱱᱟᱨᱮᱱᱫᱨᱚ ᱢᱳᱫᱤ ᱥᱚᱨᱠᱟᱨ ᱢᱮᱱᱟᱭᱟ, ᱩᱱᱠᱩ ᱠᱚ ᱵᱤᱪᱟᱹᱨ ᱠᱮᱜᱼᱟ ᱡᱮᱛᱮ ᱟᱹᱫᱤᱵᱟᱹᱥᱤ ᱵᱚ ᱦᱤᱱᱫᱩ ᱠᱚᱣᱟ᱾ ᱟᱫᱚ ᱯᱨᱚᱛᱮᱠ 10 ᱥᱟᱞ ᱨᱮ ᱦᱚᱲ ᱞᱮᱠᱷᱟ ᱦᱩᱭᱩᱜᱼᱟ, ᱚᱱᱟᱜᱮ ᱡᱚᱱᱚᱜᱚᱬᱱᱟ ᱠᱚ ᱢᱮᱛᱟᱜᱼᱟ᱾ ᱛᱚ 2011 ᱥᱟᱞ ᱨᱮᱫᱚ ᱟᱵᱚ ᱥᱟᱸᱜᱮ ᱟᱹᱫᱤᱵᱟᱹᱥᱤ ᱫᱚ ᱥᱟᱨᱱᱟ ᱫᱷᱚᱨᱚᱢ ᱵᱚ ᱚᱞ ᱞᱟᱜᱼᱟ, 50 ᱞᱟᱠᱷ ᱠᱷᱚᱱ ᱰᱷᱮᱨ, ᱟᱨ 4 ᱞᱟᱠᱷ ᱜᱟᱱ ᱠᱚ ᱚᱞ ᱞᱟᱜᱼᱟ ᱥᱟᱹᱨᱤ ᱫᱷᱚᱨᱚᱢ, ᱟᱨ 50,000 ᱜᱟᱱ ᱠᱚ ᱚᱞ ᱞᱟᱜᱼᱟ ᱟᱹᱫᱤᱵᱟᱹᱥᱤ ᱫᱷᱚᱨᱚᱢ᱾ ᱟᱫᱚ ᱵᱷᱟᱨᱚᱛ ᱫᱤᱥᱚᱢ ᱨᱮᱫᱚ ᱪᱷᱚᱴᱤ ᱜᱮ ᱫᱷᱚᱨᱚᱢ ᱢᱟᱱᱚᱛ ᱢᱮᱱᱟᱜᱼᱟ, ᱦᱤᱱᱫᱩ, ᱢᱩᱥᱚᱞᱢᱟᱱ, ᱤᱥᱟᱹᱭ, ᱡᱟᱭᱱᱚ, ᱵᱩᱫᱽᱫᱷᱚ, ᱟᱨ ᱢᱤᱫᱴᱮᱱ ᱪᱮᱫ? ᱥᱤᱠᱷ᱾ ᱪᱷᱚᱴᱤ᱾ ᱛᱚ ᱩᱭᱦᱟᱹᱨ ᱯᱮ, 2011 ᱥᱟᱞ ᱨᱮᱫᱚ ᱢᱤᱫᱴᱟᱝ ᱨᱮᱞ ᱜᱟᱹᱰᱤ ᱨᱮ ᱪᱷᱚᱴᱤ ᱵᱚᱜᱤ ᱢᱮᱱᱟᱜᱼᱟ ᱫᱮᱡᱚᱜ ᱨᱮᱭᱟᱜ ᱰᱟᱵᱟ, ᱦᱤᱱᱫᱩ, ᱢᱩᱥᱚᱞᱢᱟᱱ, ᱥᱤᱠᱷ, ᱤᱥᱟᱭ, ᱡᱟᱭᱱᱚ, ᱵᱩᱫᱽᱫᱷᱚ᱾ ᱟᱨ ᱢᱤᱫᱴᱟᱝ ᱰᱟᱵᱟ ᱠᱚ ᱠᱷᱚᱡᱟ ᱞᱟᱜᱼᱟ, ᱚᱱᱱᱚ, ᱚᱱᱱᱚ, ᱮᱱᱤ ᱟᱫᱟᱨ, ᱢᱟᱱᱮ ᱡᱟᱦᱟᱸᱭ ᱠᱚ ᱪᱷᱚᱴᱤ ᱨᱮ ᱵᱟᱹᱱᱩᱜ ᱯᱮᱭᱟ, ᱟᱯᱮ ᱫᱚ ᱱᱚᱣᱟ ᱨᱮ ᱫᱮᱡᱚᱜ ᱯᱮ᱾ ᱚᱱᱟ ᱨᱮᱵᱚ ᱫᱮᱡ ᱮᱱᱟ 50 ᱞᱟᱠᱷ ᱥᱟᱱᱛᱟᱲ, ᱞᱟᱲᱠᱟ, ᱢᱩᱸᱰᱟᱹ, ᱩᱨᱟᱣ, ᱵᱷᱩᱢᱤᱡᱽ᱾ ᱟᱫᱚ ᱱᱤᱭᱟᱹ ᱫᱷᱟᱣ ᱫᱚ ᱵᱤᱡᱮᱯᱤ ᱥᱚᱨᱠᱟᱨᱮ ᱢᱮᱱᱟ ᱚᱱᱟ 7 ᱱᱟᱢᱵᱟᱨ ᱰᱟᱵᱟ ᱵᱚ ᱚᱪᱚᱜ ᱠᱟᱜᱼᱟ, ᱤᱱᱟᱹᱠᱷᱟᱱ ᱪᱷᱚᱴᱤ ᱜᱮ ᱥᱟᱨᱮᱡᱚᱜᱼᱟ᱾ ᱟᱨ ᱥᱚᱨᱠᱟᱨᱮ ᱢᱮᱱᱮᱜᱼᱟ, ᱡᱟᱦᱟᱸᱭ ᱠᱚ ᱱᱚᱣᱟ ᱨᱮᱞ ᱜᱟᱹᱰᱤ ᱛᱮ ᱨᱟᱭᱨᱚᱝᱯᱩᱨ ᱠᱷᱚᱱ ᱫᱤᱞᱞᱤ ᱯᱮ ᱥᱮᱱᱚᱜᱼᱟ, ᱚᱸᱰᱮ ᱯᱷᱨᱤ ᱱᱚᱠᱨᱤ, ᱯᱷᱨᱤ ᱡᱚᱢ, ᱯᱷᱨᱤ ᱨᱟᱱ, ᱯᱷᱨᱤ ᱥᱤᱠᱠᱷᱟ ᱧᱟᱢᱚᱜᱼᱟ᱾ ᱤᱱᱟᱹᱠᱷᱟᱱ ᱢᱟ ᱟᱹᱰᱤ ᱜᱟᱱ ᱠᱚ ᱵᱟᱰᱟᱭ ᱧᱟᱢ ᱞᱮᱠᱷᱟᱱ ᱠᱚ ᱢᱮᱱᱟ, ᱫᱮᱞᱟᱭᱟ ᱱᱚᱣᱟ ᱴᱨᱮᱱ ᱨᱮᱵᱚ ᱫᱮᱡᱚᱜᱼᱟ᱾ ᱫᱤᱞᱞᱤ ᱨᱮ ᱪᱟᱹᱠᱨᱤ ᱧᱟᱢᱚᱜᱼᱟ, ᱡᱚᱢ ᱧᱟᱢᱚᱜᱼᱟ, ᱨᱟᱱ ᱧᱟᱢᱚᱜᱼᱟ, ᱚᱞᱚᱜ ᱯᱟᱲᱦᱟᱜ ᱨᱮᱭᱟᱜ ᱯᱷᱨᱤ ᱥᱩᱵᱤᱫᱷᱟ᱾ ᱥᱮᱱᱚᱜ ᱥᱟᱱᱟ ᱠᱚᱣᱟ ᱪᱮ ᱵᱟᱝ ᱜᱮ ᱦᱚᱲ? ᱡᱮᱛᱮ ᱥᱮᱱᱚᱜ ᱥᱟᱱᱟ ᱠᱚᱣᱟ᱾ ᱤᱱᱟᱹ ᱛᱟᱭᱚᱢ ᱠᱚ ᱧᱮᱞᱟ ᱰᱟᱵᱟ ᱨᱮᱢᱟ ᱦᱤᱱᱫᱩ, ᱢᱩᱥᱚᱞᱢᱟᱱ, ᱥᱤᱠᱷ, ᱤᱥᱟᱭ, ᱡᱟᱭᱱᱚ, ᱵᱩᱫᱽᱫᱷᱚ ᱜᱮ ᱚᱞ ᱟᱠᱟᱱᱟ, ᱟᱨ 7 ᱱᱟᱢᱵᱟᱨ ᱰᱟᱵᱟ ᱢᱟ ᱵᱟᱹᱱᱩᱜ, ᱚᱱᱮ ᱚᱱᱮ ᱚᱞᱟ᱾ ᱤᱱᱟᱹᱠᱷᱟᱱ ᱱᱚᱣᱟ ᱠᱚᱨᱮ ᱜᱮᱠᱚ ᱫᱮᱡᱚᱜᱼᱟ ᱪᱮ ᱵᱟᱝ? ᱫᱮᱡᱚᱜᱼᱟ ᱠᱚ ᱞᱟᱡ ᱡᱟᱞᱟᱛᱮ ᱥᱩᱵᱤᱫᱷᱟ ᱧᱟᱢ ᱞᱟᱹᱜᱤᱫ᱾ ᱟᱫᱚ ᱵᱤᱡᱮᱯᱤ ᱵᱟᱰᱟᱭᱟᱭ ᱱᱩᱠᱩ ᱟᱹᱫᱤᱵᱟᱹᱥᱤ ᱫᱚ ᱞᱟᱡ ᱜᱮ ᱢᱟᱲᱟᱝ ᱠᱚ ᱧᱮᱞᱟ, ᱫᱷᱚᱨᱚᱢ ᱠᱚᱫᱚ ᱵᱟᱝ ᱜᱮ, ᱡᱮᱛᱮ ᱦᱤᱱᱫᱩ ᱨᱮᱱᱟᱜ ᱠᱚ ᱫᱮᱡᱚᱜᱼᱟ᱾ ᱟᱨ ᱦᱤᱱᱫᱩ ᱰᱟᱵᱟ ᱫᱚ ᱢᱟᱨᱟᱝ ᱫᱷᱟᱨᱟᱭ ᱵᱮᱱᱟᱣᱮᱫᱼᱟ, ᱥᱟᱸᱜᱮ ᱟᱹᱫᱤᱵᱟᱹᱥᱤ ᱵᱚ ᱠᱷᱟᱸᱡᱚ ᱠᱚᱣᱟ ᱚᱱᱟ ᱨᱮ᱾ ᱛᱚ ᱱᱚᱝᱠᱟᱛᱮ ᱡᱮᱛᱮ ᱱᱟᱦᱟᱜ 2021 ᱨᱮᱫᱚ ᱠᱚ ᱦᱤᱱᱫᱩ ᱠᱚᱣᱟ᱾ ᱟᱨ ᱦᱤᱱᱫᱩ ᱟᱠᱟᱱ ᱠᱷᱟᱱ ᱵᱚ ᱢᱟᱹᱡᱷᱤ ᱵᱟᱵᱟ, ᱱᱟᱭᱠᱮ ᱵᱟᱵᱟ ᱫᱚᱠᱚ ᱟᱫᱚᱜ ᱜᱮᱭᱟ, ᱡᱟᱦᱮᱨ ᱠᱚ ᱟᱫᱚᱜᱼᱟ, ᱟᱵᱚᱣᱟᱜ ᱵᱷᱟᱥᱟ, ᱥᱚᱝᱥᱠᱨᱤᱛᱤ, ᱵᱚᱸᱜᱟ ᱵᱩᱨᱩ, ᱯᱟᱨᱟᱵᱽ ᱯᱩᱱᱟᱹᱭ ᱡᱮᱛᱮᱭᱟᱜ ᱪᱟᱵᱟᱜᱼᱟ ᱟᱨ ᱟᱵᱚ ᱫᱚ ᱦᱤᱱᱫᱩ ᱠᱟᱹᱱᱩᱱ ᱛᱮᱠᱚ ᱛᱚᱞ ᱵᱚᱱᱟ᱾ ᱛᱚ ᱱᱚᱝᱠᱟ ᱦᱩᱭᱩᱜ ᱨᱮ ᱟᱯᱮ ᱠᱚ ᱪᱮᱫ ᱯᱮ ᱢᱮᱱᱮᱜᱼᱟ? ᱱᱚᱣᱟ ᱴᱷᱤᱠᱚᱜᱼᱟ ᱪᱮ ᱵᱟᱹᱲᱤᱡᱚᱜᱼᱟ? ᱵᱟᱹᱲᱤᱡᱚᱜᱼᱟ᱾ ᱛᱚ ᱟᱵᱚ ᱱᱚᱣᱟ ᱵᱟᱧᱪᱟᱣ ᱫᱚᱨᱠᱟᱨ ᱪᱮ ᱵᱟᱝ? ᱴᱷᱤᱠ ᱜᱮᱭᱟ᱾ ᱟᱫᱚ ᱤᱱᱟᱹ ᱠᱷᱟᱱ ᱱᱚᱣᱟ ᱵᱟᱧᱪᱟᱣ ᱨᱮᱭᱟᱜ ᱛᱷᱚᱲᱟ ᱵᱚ ᱜᱟᱞᱢᱟᱨᱟᱣᱟ᱾ ᱟᱵᱚᱣᱟᱜ ᱫᱤᱥᱚᱢ ᱨᱮᱫᱚ ᱯᱮ ᱞᱮᱠᱟ ᱛᱮᱜᱮ ᱢᱟᱨᱟᱝ ᱡᱩᱲᱩ ᱫᱚ ᱧᱟᱢᱚᱜᱼᱟ ᱟᱨ ᱵᱟᱧᱪᱟᱜᱼᱟ᱾ ᱯᱟᱹᱦᱤᱞᱟ ᱫᱚ ᱠᱟᱱᱟ, ᱟᱵᱚᱨᱮᱱ ᱮᱢᱮᱞᱮ, ᱮᱢᱯᱤ ᱠᱚ ᱨᱚᱲᱟ, ᱟᱥᱮᱢᱵᱞᱤ ᱯᱟᱨᱞᱤᱭᱟᱢᱮᱱᱴ ᱨᱮ ᱱᱚᱣᱟ ᱨᱮᱭᱟᱜ ᱫᱟᱹᱵᱤ ᱨᱟᱠᱟᱵᱼᱟ᱾ ᱚᱸᱰᱮ ᱜᱮ ᱥᱚᱨᱠᱟᱨᱮ ᱫᱩᱲᱩᱵᱼᱟ ᱛᱚ, ᱚᱸᱰᱮ ᱜᱮ ᱱᱚᱝᱠᱟᱱ ᱢᱟᱨᱟᱝ ᱡᱩᱲᱩ ᱨᱮᱭᱟᱜ ᱫᱚ ᱵᱤᱪᱟᱹᱨ ᱦᱩᱭᱩᱜᱼᱟ᱾ ᱟᱫᱚ ᱱᱤᱛ ᱦᱟᱹᱵᱤᱡ ᱫᱤᱥᱚᱢ ᱯᱷᱩᱨᱜᱟᱹᱞ ᱠᱟᱛᱮ 70 ᱥᱟᱞ ᱦᱩᱭᱮᱱᱟ, ᱞᱮᱠᱤᱱ 70 ᱥᱟᱞ ᱦᱩᱭᱮᱱᱟ, ᱱᱤᱛ ᱦᱟᱹᱵᱤᱡ ᱫᱷᱚᱨᱚᱢ ᱡᱩᱲᱩ ᱵᱟᱵᱚ ᱧᱟᱢ ᱟᱠᱟᱫ᱾ ᱮᱴᱟᱜ ᱠᱚᱫᱚ ᱡᱮᱛᱮ ᱠᱚ ᱟᱢᱮᱴ ᱠᱮᱜᱼᱟ, ᱟᱵᱚ ᱜᱮ ᱵᱟᱵᱚ ᱧᱟᱢ ᱟᱠᱟᱫ᱾ ᱠᱟᱨᱚᱱ ᱟᱵᱚᱨᱮᱱ ᱮᱢᱮᱞᱮ, ᱮᱢᱯᱤ ᱡᱟᱦᱟᱸ ᱯᱟᱨᱴᱤ ᱠᱷᱚᱱ ᱜᱮᱠᱚ ᱫᱟᱲᱮᱜᱼᱟ, ᱱᱚᱣᱟ ᱨᱮᱭᱟᱜ ᱫᱟᱹᱵᱤ ᱟᱥᱮᱢᱵᱞᱤ ᱯᱟᱨᱞᱤᱭᱟᱢᱮᱱᱴ ᱨᱮ ᱵᱟᱠᱚ ᱫᱚᱦᱚᱭᱟ᱾ ᱟᱫᱚ ᱚᱸᱰᱮ ᱜᱮ ᱟᱢ ᱫᱟᱹᱵᱤ ᱵᱟᱢ ᱫᱚᱦᱚᱭ ᱠᱷᱟᱱ ᱪᱮᱫ ᱞᱮᱠᱟᱨᱮ ᱵᱤᱪᱟᱹᱨ? ᱴᱷᱤᱠ ᱠᱟᱛᱷᱟ ᱪᱮ ᱵᱟᱝ? ᱟᱯᱮ ᱪᱮᱫ ᱯᱮ ᱩᱭᱦᱟᱹᱨᱮᱜᱼᱟ, ᱱᱩᱠᱩ ᱟᱵᱚᱨᱮᱱ ᱮᱢᱮᱞᱮ, ᱮᱢᱯᱤ ᱫᱟᱹᱵᱤ ᱠᱚ ᱫᱚᱦᱚᱭᱟ ᱱᱤᱛ? ᱵᱟᱝ᱾ ᱵᱟᱠᱚ ᱫᱚᱦᱚᱭᱟ, ᱱᱤᱛ ᱦᱚᱸ ᱵᱟᱠᱚ ᱨᱚᱲᱮᱜᱼᱟ ᱚᱠᱟ ᱥᱮᱫ᱾ ᱚᱱᱟ ᱵᱟᱝ ᱨᱚᱲ ᱤᱫᱤ ᱠᱟᱛᱮ ᱜᱮ ᱛᱚ ᱱᱤᱛ ᱫᱷᱟᱹᱵᱤᱡ ᱡᱩᱲᱩ ᱵᱟᱵᱚᱱ ᱧᱟᱢᱟ᱾ ᱦᱮᱸ᱾ ᱨᱚᱲ ᱠᱷᱟᱱ ᱫᱚ ᱦᱩᱱᱟᱹᱝ ᱠᱚ ᱫᱚ ᱟᱨᱦᱚᱸ ᱜᱤᱫᱽᱨᱟᱹᱭ ᱨᱟᱜ ᱞᱮᱠᱷᱟᱱ ᱜᱮ ᱮᱸᱜᱟᱛᱮ ᱱᱤᱢᱟᱹᱣ᱾ ᱛᱚ ᱴᱷᱤᱠ ᱜᱮᱭᱟ᱾ ᱛᱚ ᱟᱯᱮ ᱯᱮ ᱵᱩᱡᱷᱟᱹᱣ ᱠᱮᱭᱟ ᱡᱮ ᱮᱢᱮᱞᱮ, ᱮᱢᱯᱤ ᱡᱩᱫᱤ ᱟᱵᱚᱨᱮᱱ ᱫᱤᱞᱞᱤ ᱯᱟᱨᱞᱤᱭᱟᱢᱮᱱᱴ, ᱵᱷᱩᱵᱽᱱᱮᱥᱚᱨ ᱮᱥᱮᱢᱵᱞᱤ ᱨᱮ ᱦᱚᱲ ᱛᱮᱵᱚ ᱫᱟᱲᱮᱭᱮᱫ ᱠᱚᱣᱟ, ᱥᱮᱱᱚᱜ ᱠᱟᱱ ᱜᱮᱭᱟ ᱠᱚ ᱵᱤᱵᱷᱤᱱᱱᱚ ᱯᱟᱨᱴᱤ ᱠᱷᱚᱱ ᱟᱹᱫᱤᱵᱟᱹᱥᱤ, ᱞᱮᱠᱤᱱ ᱵᱟᱠᱚ ᱨᱚᱲᱮᱫᱼᱟ᱾ ᱱᱚᱝᱠᱟ ᱜᱮ ᱡᱷᱟᱲᱠᱷᱚᱸᱰ ᱨᱮᱦᱚᱸ ᱵᱟᱠᱚ ᱨᱚᱲᱟ, ᱵᱟᱝᱜᱟᱞ ᱨᱮᱦᱚᱸ, ᱟᱥᱟᱢ ᱨᱮᱦᱚᱸ, ᱵᱤᱦᱟᱨ ᱨᱮᱦᱚᱸ᱾ ᱛᱚ ᱚᱱᱟᱛᱮ ᱱᱤᱛ ᱦᱟᱹᱵᱤᱡ ᱫᱷᱚᱨᱚᱢ ᱡᱩᱲᱩ ᱵᱟᱵᱚ ᱧᱟᱢ ᱟᱠᱟᱫᱟ᱾ ᱫᱚᱥᱟᱨ ᱡᱩᱲᱩ ᱧᱟᱢ ᱨᱮᱭᱟᱜ ᱩᱯᱟᱹᱭ ᱫᱚ ᱠᱟᱱᱟ ᱡᱚᱱᱚᱥᱚᱠᱛᱤ ᱠᱚ ᱢᱮᱱᱟ᱾ ᱡᱚᱱᱚᱥᱚᱠᱛᱤ ᱢᱟᱱᱮ ᱫᱚ ᱟᱵᱚ ᱟᱹᱛᱩ ᱟᱹᱛᱩ ᱨᱮ ᱥᱟᱸᱜᱮ ᱟᱹᱫᱤᱵᱟᱹᱥᱤ ᱢᱮᱱᱟᱜ ᱠᱚᱣᱟ᱾ ᱟᱫᱚ ᱡᱮᱛᱮ ᱟᱹᱫᱤᱵᱟᱹᱥᱤ ᱦᱩᱱᱟᱹᱝ ᱱᱚᱣᱟ ᱫᱷᱚᱨᱚᱢ ᱛᱮᱛᱟᱝ, ᱟᱨᱮ ᱟᱞᱮᱭᱟᱜ ᱫᱷᱚᱨᱚᱢ ᱪᱮᱫᱟᱜ ᱵᱟᱯᱮ ᱮᱢᱟ ᱞᱮ ᱠᱟᱱᱟ, ᱮᱴᱟᱜ ᱠᱚᱯᱮ ᱮᱢ ᱟᱠᱟᱫ ᱠᱚᱣᱟ, ᱟᱞᱮ ᱮᱢᱚᱜ ᱛᱮ ᱦᱩᱭᱩᱜᱼᱟ, ᱵᱟᱠᱷᱟᱱ ᱟᱞᱮ ᱢᱟᱞᱮ ᱜᱚᱡ ᱜᱤᱰᱤᱜ ᱛᱚ᱾ ᱱᱚᱝᱠᱟ ᱦᱩᱱᱟᱹᱝ ᱪᱤᱱᱛᱟᱹ ᱵᱷᱟᱵᱽᱱᱟ, ᱵᱚᱛᱚᱨ, ᱤᱪᱪᱷᱟᱹ ᱛᱟᱦᱮᱱ ᱠᱷᱟᱱ ᱡᱮᱛᱮ ᱟᱹᱛᱩ ᱟᱹᱛᱩ ᱨᱮᱱ ᱦᱚᱲ ᱱᱚᱣᱟ ᱨᱮᱠᱚ ᱜᱚᱲᱚᱜᱼᱟ᱾ ᱟᱨ ᱢᱟᱱ ᱞᱤᱭᱟ ᱢᱚᱭᱩᱨᱵᱷᱚᱸᱡᱽ ᱡᱤᱞᱟᱹ ᱨᱮᱜᱮ 6-7 ᱞᱟᱠᱷ ᱜᱟᱱ ᱥᱟᱱᱛᱟᱲ ᱢᱮᱱᱟᱜ ᱠᱚᱣᱟ᱾ ᱛᱚ 1 ᱞᱟᱠᱷ ᱥᱟᱱᱛᱟᱲ ᱦᱚᱸ ᱵᱟᱨᱤᱯᱟᱫᱟ ᱨᱮ ᱥᱮᱱ ᱠᱟᱛᱮ ᱠᱚᱞᱮᱠᱴᱚᱨ ᱠᱚ ᱫᱷᱟᱢ ᱫᱷᱩᱢ ᱞᱮᱠᱷᱟᱱ, ᱠᱟᱦᱤᱸᱠᱤ ᱟᱢᱚᱨ ᱫᱷᱚᱨᱢᱚ ᱡᱩᱲᱩ ᱟᱯᱚᱱ ᱫᱚᱣᱱᱟᱦᱟᱱᱛᱤ, ᱠᱷᱟᱱ ᱩᱱᱤ ᱠᱟᱞᱮᱠᱴᱚᱨ ᱢᱮᱱᱟ, "ᱵᱟᱵᱟ, ᱮᱛᱮ ᱵᱮᱥᱤ ᱞᱳᱠ ᱟᱥᱤᱜᱚᱞᱮ᱾" ᱮᱸᱰᱮᱠᱷᱟᱱ ᱵᱷᱩᱵᱽᱱᱮᱥᱚᱨ ᱨᱮ ᱯᱷᱳᱱ ᱟᱨ ᱫᱤᱞᱞᱤ ᱦᱚᱸ ᱟᱹᱫᱤᱵᱟᱹᱥᱤ ᱠᱚ ᱢᱮᱱᱟ, "ᱫᱤᱛᱮ ᱦᱚᱵᱮ, ᱟᱨ ᱵᱟᱝᱠᱷᱟᱱ ᱵᱟᱨᱤᱯᱟᱫᱟ ᱠᱷᱚᱱ ᱵᱟᱞᱮ ᱨᱩᱣᱟᱹᱲᱟ ᱵᱟᱨ ᱯᱮ ᱫᱤᱱ, ᱮᱥᱮᱫ ᱯᱮᱭᱟ, ᱨᱮᱞ ᱨᱳᱰ ᱠᱚᱞᱮ ᱡᱟᱢᱟ᱾" ᱤᱱᱟᱹᱠᱷᱟᱱ ᱟᱹᱰᱤ ᱥᱚᱠᱛᱚ ᱜᱮ ᱵᱚᱛᱚᱨᱚᱜᱼᱟᱭ ᱩᱱᱤ, ᱢᱮᱱᱟᱭ, "ᱵᱟᱵᱟ, ᱮᱱᱛᱮ ᱱᱩᱱᱟᱹᱜ ᱥᱟᱸᱜᱮ ᱠᱚ ᱦᱮᱡ ᱮᱱᱟ ᱦᱚᱲ᱾" ᱟᱫᱚ ᱱᱤᱛ ᱫᱚ ᱟᱹᱛᱩ ᱟᱹᱛᱩ ᱨᱮ ᱦᱟᱡᱟᱨ ᱦᱟᱡᱟᱨ ᱦᱚᱲ ᱢᱮᱱᱟᱜ ᱠᱚᱣᱟ, ᱞᱮᱠᱤᱱ ᱱᱚᱜᱼᱚᱭ ᱨᱮᱞ ᱨᱳᱰ ᱪᱟᱠᱟ ᱡᱟᱢ ᱥᱮᱸᱜᱮᱞ ᱥᱮᱫ ᱠᱷᱚᱱ ᱠᱚ ᱦᱩᱭ ᱠᱮᱜᱼᱟ, ᱛᱚ ᱱᱚᱰᱮ 7 ᱞᱟᱠᱷ ᱦᱚᱲ ᱢᱮᱱᱟᱜ ᱠᱚᱣᱟ ᱢᱚᱭᱩᱨᱵᱷᱚᱸᱡᱽ ᱨᱮ, 7000 ᱦᱚᱲ ᱦᱚᱸ ᱚᱰᱚᱠ ᱢᱩᱥᱠᱤᱞ ᱠᱟᱱᱟ᱾ ᱢᱟᱱᱮ 1% ᱦᱚᱲ ᱦᱚᱸ ᱵᱟᱠᱚ ᱚᱰᱚᱠᱚᱜ ᱠᱟᱱᱟ᱾ ᱛᱚ ᱟᱵᱚ ᱥᱟᱸᱜᱮ ᱦᱚᱲ ᱱᱚᱣᱟ ᱨᱮ ᱵᱟᱵᱚ ᱜᱚᱲᱚᱜᱼᱟ, ᱱᱚᱣᱟ ᱞᱟᱹᱜᱤᱫ ᱵᱟᱵᱚ ᱨᱚᱲᱟ, ᱟᱣᱟᱡᱟ, ᱤᱱᱟᱹᱠᱷᱟᱱ ᱱᱚᱣᱟ ᱡᱩᱲᱩ ᱫᱚ ᱵᱟᱭ ᱧᱟᱢᱚᱜᱼᱟ᱾ ᱴᱷᱤᱠ ᱜᱮᱭᱟ? ᱱᱚᱣᱟ ᱠᱟᱱᱟ ᱫᱚᱥᱟᱨ ᱩᱯᱟᱹᱭ᱾ ᱯᱟᱹᱦᱞᱟᱹ ᱩᱯᱟᱹᱭ ᱫᱚ MLA, MP, ᱫᱚᱥᱟᱨ ᱩᱯᱟᱹᱭ ᱫᱚ ᱟᱵᱚᱨᱮᱱ ᱥᱟᱸᱜᱮ ᱦᱚᱲ ᱦᱩᱱᱟᱹᱝ ᱠᱚ ᱵᱩᱡᱷᱟᱹᱣᱟ ᱟᱨ ᱠᱚ ᱜᱚᱲᱚᱜᱼᱟ, ᱟᱣᱟᱡᱽ ᱵᱚ ᱨᱟᱠᱟᱵᱟ, ᱤᱱᱟᱹᱠᱷᱟᱱ ᱥᱚᱨᱠᱟᱨᱮ ᱟᱸᱡᱚᱢᱟ᱾ ᱛᱮᱥᱟᱨ ᱩᱯᱟᱹᱭ ᱫᱚ ᱦᱩᱭᱩᱜ ᱠᱟᱱᱟ ᱦᱟᱭ ᱠᱳᱨᱴ, ᱥᱩᱯᱨᱤᱢ ᱠᱳᱨᱴ ᱨᱮ ᱠᱮᱥ ᱯᱷᱟᱭᱤᱞ ᱦᱩᱭᱩᱜᱼᱟ᱾ ᱟᱫᱚ ᱦᱟᱭ ᱠᱳᱨᱴ, ᱥᱩᱯᱨᱤᱢ ᱠᱳᱨᱴ ᱨᱮᱫᱚ ᱮᱠᱮᱱ ᱦᱤᱱᱫᱩ ᱵᱟᱵᱲᱮ ᱜᱮᱠᱚ ᱫᱩᱲᱩᱵ ᱟᱠᱟᱱᱟ, ᱩᱱᱠᱩ ᱵᱟᱠᱚ ᱮᱢᱚᱜᱼᱟ᱾ ᱩᱱᱠᱩ ᱫᱚ ᱵᱤᱡᱮᱯᱤ ᱥᱚᱢᱚᱨᱛᱷᱚᱠ ᱠᱟᱱᱟ ᱠᱚ᱾ ᱩᱱᱠᱩ ᱠᱚ ᱢᱮᱱᱟ, ᱮᱭ ᱮᱢᱟᱱᱚᱝᱠᱚ ᱠᱮᱥᱴᱟ, ᱯᱤᱴᱤᱥᱚᱱᱴᱟ ᱨᱤᱡᱮᱠᱴ ᱠᱚᱨᱫᱤᱭᱚᱱᱛᱩ᱾ ᱤᱱᱟᱹ ᱠᱷᱟᱱ ᱠᱚ ᱨᱤᱡᱮᱠᱴ ᱞᱮᱵᱚᱱ ᱠᱷᱟᱱ ᱩᱱᱠᱩ ᱱᱚᱝᱠᱟ ᱠᱚ ᱢᱮᱱᱟ, ᱦᱟᱭ ᱠᱳᱨᱴ ᱥᱩᱯᱨᱤᱢ ᱠᱳᱨᱴ ᱢᱮ ᱯᱷᱮᱥᱞᱟ ᱱᱟᱦᱤ ᱦᱳᱜᱟ, ᱟᱯᱠᱟ ᱯᱷᱮᱥᱞᱟ ᱥᱚᱨᱠᱟᱨ ᱠᱟᱨᱮᱜᱟ, ᱤᱥᱞᱤᱭᱮ ᱦᱟᱢ ᱞᱳᱜ ᱯᱤᱴᱤᱥᱚᱱ ᱠᱚ ᱨᱤᱡᱮᱠᱴ ᱠᱟᱨᱛᱟ ᱦᱮ᱾ ᱵᱩᱡᱷᱟᱹᱣ ᱠᱮᱜᱼᱟ ᱛᱚᱯᱮ ᱠᱟᱛᱷᱟ? ᱤᱱᱟᱹ ᱠᱷᱟᱱ ᱫᱚ ᱟᱵᱚ ᱴᱷᱮᱱ ᱯᱮᱭᱟ ᱜᱮ ᱩᱯᱟᱹᱭ ᱱᱚᱣᱟ ᱫᱷᱚᱨᱚᱢ ᱡᱩᱲᱩ ᱱᱤᱛ ᱧᱟᱢ ᱨᱮᱭᱟᱜ᱾ ᱮᱢᱮᱞᱮ ᱮᱢᱯᱤ ᱠᱷᱚᱡ ᱵᱟᱵᱚ ᱧᱟᱢᱟ, ᱟᱵᱚᱨᱮᱱ ᱦᱚᱲ ᱦᱩᱱᱟᱹᱝ ᱠᱚ ᱜᱚᱲᱚᱜ ᱠᱷᱟᱱ ᱵᱚ ᱧᱟᱢᱟ, ᱟᱨ ᱦᱟᱭ ᱠᱳᱨᱴ ᱥᱩᱯᱨᱤᱢ ᱠᱳᱨᱴ ᱠᱷᱚᱡ ᱦᱚᱸ ᱵᱟᱵᱚ ᱧᱟᱢᱟ᱾ ᱤᱱᱟᱹ ᱠᱷᱟᱱ ᱱᱤᱛ ᱫᱚ ᱟᱵᱚ ᱛᱷᱚᱲᱟ ᱱᱚᱣᱟ ᱵᱚ ᱜᱟᱞᱢᱟᱨᱟᱣ ᱧᱚᱜᱟ, ᱟᱯᱮᱧ ᱠᱩᱞᱤ ᱧᱚᱜ ᱯᱮᱭᱟ᱾ ᱟᱛᱳ ᱨᱤᱱ ᱦᱚᱲ ᱢᱟ ᱵᱟᱠᱚ ᱜᱚᱲᱚᱜ ᱠᱟᱱᱟ, ᱡᱚᱵᱠᱤ ᱥᱟᱨᱱᱟ ᱫᱷᱚᱨᱚᱢ ᱫᱚ ᱩᱱᱠᱩ ᱦᱚᱸᱠᱚ, ᱩᱱᱠᱩᱣᱟᱜ ᱦᱚᱸ ᱞᱟᱹᱜᱤᱫ ᱠᱟᱱᱟ, ᱪᱮ ᱵᱟᱝ ᱠᱟᱱᱟ? ᱪᱮ ᱠᱷᱟᱹᱞᱤ ᱥᱮᱸᱜᱮᱞ ᱚᱵᱷᱤᱭᱟᱱ ᱨᱤᱱ ᱠᱚᱣᱟᱜ ᱠᱟᱱᱟ? ᱡᱮᱛᱮ ᱦᱚᱲ ᱞᱟᱹᱜᱤᱫ ᱜᱮ᱾ ᱠᱟᱨᱚᱱ ᱟᱵᱚᱨᱮᱱ ᱥᱟᱸᱜᱮ ᱦᱚᱲ ᱫᱚ ᱱᱤᱛ ᱫᱚ ᱦᱤᱱᱫᱩ, ᱢᱩᱥᱚᱞᱢᱟᱱ, ᱤᱥᱟᱹᱭ ᱫᱚ ᱟᱹᱣᱨᱤ ᱠᱚ ᱵᱮᱱᱟᱜ, ᱥᱟᱸᱜᱮ ᱦᱚᱲ᱾ ᱟᱫᱚ ᱱᱩᱠᱩ ᱡᱮᱛᱮ ᱦᱚᱲ ᱜᱮ ᱦᱩᱱᱟᱹᱝ ᱱᱚᱣᱟ ᱨᱮ ᱜᱚᱲᱚᱜ ᱫᱚᱨᱠᱟᱨ᱾ ᱫᱮᱞᱟ ᱵᱚᱱ ᱫᱷᱚᱨᱚᱢ ᱵᱚ ᱵᱟᱧᱪᱟᱣᱟ, ᱵᱟᱠᱷᱟᱱ ᱫᱷᱚᱨᱚᱢ ᱟᱫ ᱞᱮᱱᱠᱷᱟᱱ ᱟᱵᱚ ᱢᱟᱵᱚ ᱟᱫᱚᱜ ᱜᱮᱭᱟ, ᱟᱵᱚᱨᱮᱱ ᱜᱤᱫᱽᱨᱟᱹ ᱯᱤᱫᱽᱨᱟᱹ ᱢᱟ ᱴᱩᱣᱟᱹᱨ ᱩᱛᱟᱹᱨᱚᱜᱼᱟ᱾ ᱛᱟᱭᱚᱢ ᱠᱚ ᱠᱩᱞᱤ ᱠᱚᱣᱟ, "ᱮᱭ ᱟᱹᱫᱤᱵᱟᱹᱥᱤ ᱜᱤᱫᱽᱨᱟᱹ ᱠᱚ, ᱟᱯᱚᱱᱢᱟᱱᱮ ᱠᱚᱬ ᱫᱷᱚᱨᱢᱚ?" ᱦᱤᱱᱫᱩ ᱪᱚ, ᱟᱢᱮ ᱡᱟᱱᱤᱱᱚ᱾ ᱟᱫᱚ ᱚᱱᱠᱟᱱ ᱚᱵᱚᱥᱛᱷᱟ ᱨᱮᱵᱚ ᱦᱮᱡ ᱟᱠᱟᱱᱟ᱾ ᱟᱫᱚ ᱱᱤᱛ ᱱᱚᱰᱮ ᱠᱷᱚᱡ ᱜᱮ ᱠᱟᱹᱴᱤᱡ ᱴᱨᱮᱱᱤᱝ ᱞᱮᱠᱟ ᱵᱚ ᱜᱟᱞᱢᱟᱨᱟᱣ ᱧᱚᱜᱟ ᱡᱮ ᱱᱩᱠᱩ ᱥᱟᱸᱜᱮ ᱦᱚᱲ ᱪᱮᱫᱟᱜ ᱵᱟᱠᱚ ᱜᱚᱲᱚᱜ ᱠᱟᱱᱟ ᱟᱯᱮᱭᱟᱜ ᱦᱤᱥᱟᱹᱵ ᱛᱮ? ᱥᱟᱨᱱᱟ ᱫᱷᱚᱨᱚᱢ ᱠᱟᱱ ᱜᱮᱭᱟ ᱠᱚ᱾ ᱥᱟᱨᱱᱟ ᱫᱷᱚᱨᱚᱢ ᱢᱟᱱᱮ ᱫᱚ ᱪᱮᱫ? ᱡᱟᱦᱟᱸᱭ ᱠᱚ ᱟᱵᱚ ᱦᱤᱱᱫᱩ, ᱢᱩᱥᱚᱞᱢᱟᱱ, ᱤᱥᱟᱹᱭ ᱵᱚ ᱵᱟᱝ ᱠᱟᱱᱟ, ᱡᱟᱦᱟᱸᱭ ᱠᱚ ᱡᱟᱦᱮᱨ ᱛᱷᱟᱱ, ᱢᱟᱹᱡᱷᱤ ᱛᱷᱟᱱ ᱨᱮᱵᱚ ᱵᱚᱸᱜᱟᱜ ᱠᱟᱱᱟ, ᱡᱟᱦᱟᱸᱭ ᱠᱚᱨᱮᱱ ᱵᱚᱸᱜᱟ ᱵᱩᱨᱩ, ᱟᱹᱨᱤᱪᱟᱹᱞᱤ, ᱯᱟᱨᱟᱵᱽ ᱯᱩᱱᱟᱹᱭ ᱦᱤᱱᱫᱩ, ᱢᱩᱥᱚᱞᱢᱟᱱ, ᱤᱥᱟᱹᱭ ᱠᱷᱚᱡ ᱵᱷᱮᱜᱟᱨ ᱜᱮᱭᱟ, ᱩᱱᱠᱩ ᱜᱮᱥᱮ ᱥᱟᱨᱱᱟ ᱫᱷᱚᱨᱚᱢ ᱫᱚ᱾ ᱚᱱᱟ ᱯᱮ ᱵᱩᱡᱷᱟᱹᱣᱮᱫᱼᱟ ᱛᱚ? ᱵᱟᱠᱷᱟᱱ ᱯᱮ ᱢᱮᱱᱟ, "ᱦᱤᱱᱫᱩ ᱪᱚᱝ ᱪᱮᱫ ᱪᱚ, ᱟᱞᱮ ᱫᱚ ᱦᱟᱺᱰᱤ ᱫᱷᱚᱨᱚᱢ ᱜᱮᱞᱮ ᱵᱟᱲᱟᱭᱟ᱾" ᱛᱚ ᱥᱟᱨᱱᱟ ᱫᱷᱚᱨᱚᱢ ᱯᱮ ᱵᱟᱰᱟᱭ ᱜᱮᱭᱟ ᱟᱵᱚ ᱞᱟᱹᱜᱤᱫ᱾ ᱟᱫᱚ ᱟᱛᱳ ᱨᱤᱱ ᱫᱚ ᱱᱚᱣᱟ ᱨᱮ ᱵᱟᱠᱚ ᱜᱚᱲᱚᱜ ᱠᱟᱱᱟ᱾ ᱡᱟᱵᱠᱤ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱥᱟᱨᱱᱟ ᱫᱷᱚᱨᱚᱢ ᱥᱟᱜᱟᱲ ᱠᱚᱦᱚᱸ ᱵᱚ ᱟᱹᱪᱩᱨ ᱠᱮᱜᱼᱟ᱾ ᱨᱮᱞ ᱨᱳᱰ ᱪᱟᱠᱟ ᱡᱟᱢ ᱦᱚᱸ, ᱢᱤᱴᱤᱝ ᱥᱮᱢᱤᱱᱟᱨ ᱦᱚᱸ, ᱯᱩᱛᱞᱟ ᱫᱟᱦᱟᱱ ᱠᱚ, ᱟᱨᱦᱚᱸ ᱠᱚᱞᱮᱠᱴᱚᱨ ᱜᱷᱮᱨᱟᱣ ᱠᱚ, ᱰᱮᱯᱩᱴᱮᱥᱚᱱ, ᱢᱟᱱᱮ ᱠᱟᱜᱚᱡᱽ ᱠᱚᱵᱚ ᱮᱢᱟᱫ ᱠᱚᱣᱟ, ᱟᱹᱰᱤ ᱞᱮᱠᱟᱱᱟᱜ ᱠᱟᱹᱢᱤ ᱵᱚ ᱠᱟᱹᱢᱤ ᱠᱟᱱᱟ᱾ ᱛᱚ ᱱᱚᱜᱼᱚᱭ ᱡᱮ ᱱᱩᱱᱟᱹᱜ ᱵᱚ ᱠᱟᱹᱢᱤ ᱠᱟᱱᱟ, ᱱᱚᱣᱟ ᱨᱮᱭᱟᱜ ᱵᱟᱰᱟᱭ ᱟᱹᱛᱩ ᱨᱤᱱ ᱦᱚᱲ ᱴᱷᱮᱱ ᱢᱮᱱᱟᱜᱼᱟ ᱪᱮ ᱵᱟᱝ? ᱵᱟᱰᱟᱭ ᱫᱚ ᱢᱮᱱᱟᱜ ᱜᱮᱭᱟ, ᱦᱮᱸ ᱪᱮ? ᱦᱮᱸ? ᱟᱪᱪᱷᱟ, ᱵᱟᱰᱟᱭ ᱫᱚ ᱢᱮᱱᱟᱜᱼᱟ, ᱩᱱᱤ ᱯᱤᱛᱚ ᱢᱟᱹᱡᱷᱤ ᱢᱮᱱᱟᱭᱟ, ᱛᱮᱛᱟᱝ ᱵᱟᱹᱱᱩᱜᱼᱟ᱾ ᱟᱫᱚ ᱛᱮᱛᱟᱝ ᱫᱚ ᱚᱠᱟ ᱞᱮᱠᱟ? ᱫᱟᱜ ᱛᱮᱛᱟᱝ ᱞᱮᱠᱟ? ᱢᱟ ᱞᱟᱹᱭ ᱯᱮ, ᱩᱱᱤ ᱴᱷᱤᱠ ᱜᱮ ᱢᱮᱱᱮᱫᱼᱟ᱾ ᱛᱚᱵᱮ ᱪᱮᱫ ᱨᱮᱭᱟᱜ ᱛᱮᱛᱟᱝ? ᱢᱟᱱᱮ ᱜᱚᱢᱠᱮ, ᱚᱱᱟ ᱢᱟᱱᱮ ᱪᱮᱫ, ᱩᱱᱠᱩ ᱦᱚᱲ ᱯᱟᱹᱨᱠᱟᱹᱣ ᱢᱟᱱᱮ ᱵᱟᱝᱟ, ᱛᱟᱨᱯᱚᱨᱮ ᱠᱤᱪᱷᱩ ᱜᱟᱱ ᱟᱹᱛᱩ ᱠᱚᱨᱮ ᱢᱳᱴᱤᱵᱷᱮᱥᱚᱱᱟᱞ ᱠᱚ ᱢᱮᱱᱟᱜ ᱠᱚᱣᱟ, ᱦᱮᱸ, ᱚᱱᱟ ᱫᱚ ᱪᱮᱫ, ᱚᱱᱟ ᱢᱟ ᱦᱮᱱᱟᱜ ᱜᱮᱭᱟ, ᱢᱟᱱᱮ ᱢᱮᱡᱤᱠ ᱨᱮᱜᱮ ᱠᱚ ᱫᱚᱦᱚᱭᱮᱫ ᱠᱚᱣᱟ᱾ ᱚᱱᱟ ᱦᱩᱭᱩᱜ ᱠᱟᱱᱟ ᱢᱮᱱ ᱠᱟᱨᱚᱱ ᱫᱚ, ᱵᱟᱠᱷᱟᱱ ᱫᱚ ᱟᱪᱪᱷᱟ, ᱴᱷᱤᱠ ᱜᱮᱭᱟ᱾ ᱪᱮᱫ ᱦᱚᱸ᱾ ᱢᱟᱥᱮ ᱟᱯᱮᱧ ᱠᱩᱞᱤ ᱧᱚᱜᱮᱫ ᱯᱮᱭᱟ ᱡᱚᱛᱚ ᱦᱚᱲ ᱜᱮ, ᱱᱩᱠᱩ ᱠᱚᱦᱚᱸ, ᱡᱮ ᱥᱟᱸᱜᱮ ᱟᱹᱛᱩ ᱨᱤᱱ ᱦᱚᱲ ᱵᱟᱰᱟᱭᱮᱫ ᱜᱮᱭᱟ ᱠᱚ ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ ᱟᱨ ᱥᱚᱨᱠᱟᱨ ᱵᱟᱭ ᱢᱟᱱᱚᱛ ᱟᱠᱟᱫᱼᱟ ᱟᱨ ᱦᱚᱲ ᱞᱮᱠᱷᱟ ᱦᱚᱸ ᱦᱩᱭᱩᱜ ᱞᱟᱹᱜᱤᱫ, ᱟᱨ ᱫᱷᱚᱨᱚᱢ ᱵᱚ ᱟᱫ ᱟᱠᱟᱫ ᱠᱷᱟᱱ ᱱᱟ ᱟᱵᱚ ᱵᱚ ᱟᱫᱚᱜᱼᱟ᱾ ᱢᱟᱱᱮ ᱡᱚᱵᱚᱨᱡᱚᱥᱛᱤ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱣ ᱵᱚᱣᱟ᱾ ᱟᱫᱚ ᱤᱱᱟᱹ ᱠᱷᱟᱱ ᱫᱷᱚᱨᱚᱢ ᱵᱟᱧᱪᱟᱣ ᱫᱚᱨᱠᱟᱨ᱾ ᱥᱟᱸᱜᱮ ᱦᱚᱲᱟᱜ ᱩᱫᱽᱫᱮᱥᱥᱚ ᱫᱚ ᱱᱤᱛᱚᱜ ᱱᱚᱝᱠᱟ ᱦᱚᱸ ᱢᱮᱱ ᱫᱟᱲᱮᱭᱟᱜ ᱠᱟᱱᱟ ᱡᱮ ᱟᱵᱚᱣᱟᱜ ᱢᱟ ᱥᱮᱫᱟᱭ ᱠᱷᱚᱱᱟᱜ ᱢᱮᱱᱟᱜᱼᱟ, ᱱᱚᱣᱟ ᱛᱟᱵᱚᱱ ᱚᱠᱚᱭ ᱤᱫᱤᱭᱟ? ᱱᱚᱣᱟ ᱫᱚ ᱥᱮᱫᱟᱭ ᱠᱷᱚᱱᱟᱜ ᱢᱮᱱᱟᱜᱼᱟ᱾ ᱩᱱᱠᱩ ᱡᱟᱦᱟᱸ ᱥᱟᱸᱜᱮ ᱦᱚᱲ ᱠᱚᱠᱚ ᱮᱢᱟ ᱵᱚᱱᱟ, ᱡᱩᱫᱤ ᱠᱚ ᱮᱢᱟ ᱵᱚᱱ ᱠᱷᱟᱱ ᱟᱵᱚ ᱵᱚᱱ ᱧᱟᱢ ᱜᱮᱭᱟ, ᱟᱨ ᱵᱟᱠᱚ ᱮᱢᱟ ᱵᱚᱱ ᱠᱷᱟᱱ ᱟᱵᱚ ᱦᱚᱸ ᱵᱟᱵᱚᱱ ᱧᱟᱢᱟ, ᱩᱱᱠᱩ ᱦᱚᱸ ᱵᱟᱠᱚ ᱧᱟᱢᱟ᱾ ᱱᱚᱣᱟ ᱫᱚ ᱵᱟᱵᱚᱱ ᱠᱷᱮᱞᱟ᱾ ᱟᱪᱪᱷᱟ, ᱴᱷᱤᱠ ᱜᱮᱭᱟ᱾ ᱱᱩᱠᱤᱱᱟᱜ ᱢᱮᱱ ᱨᱮᱭᱟᱜ ᱩᱫᱽᱫᱮᱥᱥᱚ ᱫᱚ ᱥᱟᱸᱜᱮ ᱦᱚᱲ ᱵᱟᱠᱚ ᱵᱟᱰᱟᱭᱟ, ᱚᱱᱟ ᱜᱮᱥᱮ ᱵᱚᱱ ᱢᱮᱱᱟ? ᱪᱮ ᱵᱟᱰᱟᱭ ᱠᱟᱛᱮ ᱦᱚᱸ ᱵᱟᱠᱚ ᱜᱚᱲᱚᱜ ᱠᱟᱱᱟ ᱯᱟᱪᱮ? ᱵᱟᱰᱟᱭ ᱠᱟᱛᱮ ᱦᱚᱸ ᱵᱟᱠᱚ ᱜᱚᱲᱚᱜ ᱠᱟᱱᱟ᱾ ᱵᱟᱰᱟᱭ ᱠᱟᱛᱮ ᱵᱟᱠᱚ ᱜᱚᱲᱚᱜ ᱠᱟᱱᱟ᱾ ᱤᱱᱟᱹᱠᱷᱟᱱ ᱵᱟᱰᱟᱭ ᱠᱟᱛᱮ ᱵᱟᱝ ᱜᱚᱲᱚᱜ ᱨᱮᱭᱟᱜ ᱪᱮᱫ ᱠᱟᱨᱚᱱ ᱦᱩᱭ ᱫᱟᱲᱮᱭᱟᱜᱼᱟ? ᱟᱠᱚ ᱠᱚ ᱧᱟᱢ ᱠᱷᱟᱱ ᱫᱚ ᱟᱞᱮ ᱦᱚᱸᱞᱮ ᱧᱟᱢ ᱜᱮᱭᱟ ᱱᱟᱦᱟᱜ, ᱟᱠᱚᱣᱟᱜ ᱩᱭᱦᱟᱹᱨ ᱱᱚᱣᱟ᱾ ᱟᱨᱮ ᱵᱷᱟᱹᱭ, ᱟᱵᱚ ᱦᱚᱸᱛᱚ ᱵᱟᱵᱚ ᱧᱟᱢᱟ᱾ ᱢᱤᱫᱴᱟᱝ ᱟᱹᱰᱤ ᱢᱟᱨᱟᱝ ᱫᱟᱨᱮ ᱨᱩᱠᱩ ᱵᱚ ᱢᱮᱱᱮᱜᱼᱟ, ᱡᱚ ᱟᱠᱟᱱᱟ, ᱫᱟᱨᱮ ᱨᱩᱠᱩᱭᱟ ᱛᱚᱵᱮ ᱡᱚ ᱧᱩᱨᱩᱜᱼᱟ᱾ ᱟᱨ ᱥᱟᱞᱠᱷᱟᱱ ᱢᱩᱨᱢᱩ ᱜᱮᱯᱮ ᱵᱷᱮᱡᱟ ᱠᱟᱭᱟ ᱫᱟᱨᱮ ᱨᱩᱠᱩᱭ ᱢᱮ᱾ ᱫᱟᱨᱮ ᱫᱚ ᱵᱟᱭ ᱨᱩᱠᱩᱜᱼᱟ, ᱤᱧ ᱨᱩᱠᱩ᱾ ᱟᱫᱚ ᱩᱱᱠᱩ ᱦᱚᱸ ᱤᱱᱟᱹᱜ ᱫᱚᱠᱚ ᱵᱟᱰᱟᱭᱟ, ᱥᱟᱸᱜᱮ ᱦᱚᱲᱛᱮ ᱵᱟᱵᱚ ᱜᱚᱲᱚᱜ ᱠᱷᱟᱱ ᱫᱚ ᱤᱴᱟ ᱢᱤᱲᱤᱵᱚ ᱱᱟᱦᱤ᱾ ᱟᱨ ᱪᱮᱫ ᱠᱟᱨᱚᱱ ᱦᱩᱭ ᱫᱟᱲᱮᱭᱟᱜᱼᱟ ᱩᱱᱠᱩ ᱵᱟᱝ ᱜᱚᱲᱚ ᱨᱮᱭᱟᱜ? ᱤᱧ ᱚᱱᱟ ᱠᱟᱨᱚᱱ ᱧᱟᱢ ᱚᱰᱚᱠ ᱥᱟᱱᱟᱧ ᱠᱟᱱᱟ᱾ ᱚᱠᱚᱭᱮᱢ ᱨᱚᱲᱮᱜᱼᱟ ᱵᱷᱟᱹᱭ? ᱦᱟᱺᱰᱤ ᱯᱟᱹᱣᱨᱟᱹ ᱠᱟᱛᱮ ᱵᱟᱯᱞᱟ ᱵᱷᱟᱸᱰᱟᱱ ᱪᱮᱫ ᱠᱚ ᱢᱮᱱᱮᱜᱼᱟ? ᱱᱤᱛᱚᱜ ᱢᱟ ᱦᱟᱺᱰᱤ ᱯᱟᱹᱣᱨᱟᱹ ᱵᱚᱱᱫᱚᱭᱮᱫ ᱵᱚᱱ ᱫᱚ ᱢᱟ, ᱱᱚᱰᱮ ᱚᱠᱟ ᱞᱮᱠᱟ ᱵᱚᱱ ᱜᱚᱲᱚᱜᱼᱟ? ᱚᱱᱟ ᱦᱚᱸᱠᱚ ᱢᱮᱱᱮᱜᱼᱟ᱾ ᱦᱟᱺᱰᱤ ᱯᱟᱹᱣᱨᱟᱹ ᱪᱤᱠᱟᱹᱭ ᱢᱟ? ᱵᱚᱱᱫᱚᱭᱮᱫ ᱵᱚᱱᱟᱭ ᱠᱚ᱾ ᱵᱟᱝ, ᱵᱟᱝ, ᱚᱱᱟ ᱛᱮᱫᱚ ᱚᱠᱚᱭ ᱠᱚᱵᱚ ᱵᱚᱱᱫᱚ ᱟᱠᱟᱫ ᱠᱚᱣᱟ ᱦᱟᱺᱰᱤ ᱯᱟᱹᱣᱨᱟᱹ? ᱟᱹᱣᱨᱤ ᱵᱚ ᱵᱚᱱᱫᱚ᱾ ᱢᱮᱱᱮᱜᱼᱟ ᱠᱚ ᱫᱚ ᱫᱷᱚᱨᱚᱢ ᱜᱚᱡ ᱞᱮᱱᱠᱷᱟᱱ ᱦᱟᱺᱰᱤ ᱢᱟ ᱜᱩᱡᱩᱜ ᱜᱮᱭᱟ, ᱟᱡ ᱦᱚᱸᱭ ᱜᱩᱡᱩᱜ ᱜᱮᱭᱟ᱾ ᱟᱫᱚ ᱚᱱᱟ ᱦᱟᱺᱰᱤ ᱯᱟᱹᱣᱨᱟᱹ ᱵᱚᱱᱫᱚᱭᱮᱫ ᱵᱚᱱ ᱫᱚ ᱚᱠᱟ ᱞᱮᱠᱟ ᱵᱚᱱ ᱜᱚᱲᱚᱜᱼᱟ? ᱵᱟᱝ, ᱵᱟᱝ, ᱚᱱᱟ ᱠᱟᱨᱚᱱ ᱫᱚ ᱵᱟᱝ ᱠᱟᱱᱟ᱾ ᱦᱟᱺᱰᱤ ᱠᱚ ᱧᱩᱭᱮᱫ ᱜᱮᱭᱟ ᱛᱚ ᱟᱠᱚ ᱞᱟᱹᱜᱤᱫ ᱛᱚ ᱜᱚᱲᱚ ᱫᱚᱨᱠᱟᱨ ᱫᱷᱚᱨᱚᱢ ᱫᱚ, ᱤᱧ ᱞᱟᱹᱜᱤᱫ ᱛᱷᱚᱲᱤ᱾ ᱛᱚᱵᱮ ᱥᱟᱞᱠᱷᱟᱱ ᱢᱩᱨᱢᱩ ᱵᱚᱱᱫᱚ ᱠᱟᱱᱟ, ᱵᱟᱵᱚ ᱫᱷᱚᱨᱚᱢᱟ, ᱥᱟᱨᱱᱟ ᱫᱷᱚᱨᱚᱢ ᱧᱟᱢ ᱞᱮᱠᱷᱟᱱ ᱪᱮᱫ? ᱵᱟᱝ, ᱵᱟᱝ, ᱟᱢ ᱴᱷᱤᱠ ᱩᱛᱛᱚᱨ ᱵᱟᱢ ᱮᱢᱟ᱾ ᱯᱟᱞᱮᱫ ᱱᱚᱝᱠᱟ ᱠᱚ ᱢᱮᱱᱮᱫᱼᱟ, ᱢᱮᱱᱮᱫᱼᱟ, ᱵᱟᱝ? ᱤᱧ ᱨᱚᱲ ᱥᱟᱱᱟᱧ ᱠᱟᱱᱟ᱾ ᱦᱮᱸ, ᱢᱟ᱾ ᱛᱚ, ᱡᱟᱦᱟᱸ ᱛᱤᱱᱟᱹᱜ ᱟᱵᱚ ᱟᱹᱛᱩ ᱫᱤᱥᱚᱢ ᱨᱮ ᱟᱵᱚᱨᱮᱱ ᱢᱟᱹᱡᱷᱤ ᱠᱚ ᱢᱮᱱᱟᱜ ᱠᱚᱣᱟ, ᱩᱱᱠᱩ ᱫᱚ ᱥᱟᱺᱜᱤᱧ ᱥᱮᱫ ᱫᱚ ᱵᱟᱠᱚ ᱧᱮᱞ ᱧᱟᱢ ᱫᱟᱲᱮᱭᱟᱜ ᱠᱟᱱᱟ᱾ ᱢᱟᱱᱮ, ᱫᱩᱨᱚ ᱫᱨᱤᱥᱴᱤ ᱥᱚᱢᱯᱚᱱᱱᱚ ᱢᱟᱹᱡᱷᱤ ᱠᱚ ᱵᱟᱝ ᱠᱟᱱᱟ ᱤᱧᱟᱹᱜ ᱩᱭᱦᱟᱹᱨ ᱛᱮ᱾ ᱡᱮᱢᱚᱱ ᱱᱤᱛᱚᱜ ᱟᱠᱚ ᱡᱟᱦᱟᱸ ᱱᱤᱛᱚᱜᱟᱜ ᱡᱚᱥᱴ ᱠᱚ ᱩᱭᱦᱟᱹᱨᱮᱫᱼᱟ, ᱡᱮ ᱱᱤᱛᱚᱜ ᱢᱟ ᱴᱷᱤᱠ ᱜᱮ ᱵᱚᱸᱜᱟ ᱵᱩᱨᱩ ᱪᱟᱞᱟᱜ ᱠᱟᱱᱟ, ᱵᱮᱥ ᱜᱮᱞᱮ ᱡᱚᱢ ᱧᱩ, ᱮᱱᱮᱡ ᱥᱮᱨᱮᱧ, ᱡᱚᱛᱚᱣᱟᱜ ᱴᱷᱤᱠ ᱜᱮᱭᱟ᱾ ᱤᱱ ᱯᱷᱤᱭᱩᱪᱟᱨ ᱡᱩᱫᱤ ᱟᱞᱮ ᱥᱟᱨᱱᱟ ᱫᱷᱚᱨᱚᱢ ᱨᱮᱱᱟᱜ ᱵᱟᱞᱮ ᱧᱟᱢᱟ, ᱤᱱᱟᱹ ᱠᱷᱟᱱ ᱚᱠᱟ ᱞᱮᱠᱟ ᱦᱟᱞᱚᱛ ᱨᱮ ᱟᱞᱮ ᱞᱮ ᱦᱤᱡᱩᱜᱼᱟ, ᱚᱱᱟ ᱥᱟᱺᱜᱤᱧᱟᱜ ᱡᱤᱱᱤᱥ ᱡᱮ ᱯᱨᱚᱵᱞᱮᱢ ᱟᱵᱚᱣᱟᱜ ᱥᱚᱢᱟᱡᱽ ᱨᱮ ᱡᱟᱦᱟᱸ ᱦᱤᱡᱩᱜᱼᱟ ᱫᱷᱚᱨᱚᱢ ᱨᱮᱱᱟᱜ, ᱡᱮ ᱟᱞᱮ ᱪᱮᱛᱟᱱ ᱨᱮ ᱵᱟᱹᱭᱨᱤ ᱠᱚ ᱪᱮᱫ ᱞᱮᱠᱟ ᱱᱤᱛᱚᱜ ᱢᱟᱱᱮ ᱟᱠᱨᱚᱢᱚᱬᱮᱫ ᱠᱚ, ᱢᱟᱱᱮ ᱚᱱᱟ ᱫᱚ ᱵᱟᱠᱚ ᱧᱮᱞ ᱧᱟᱢ ᱫᱟᱲᱮᱭᱟᱜ ᱠᱟᱱᱟ ᱥᱟᱺᱜᱤᱧ᱾ ᱡᱟᱥᱴ ᱱᱤᱛᱚᱜᱟᱜ ᱢᱳᱢᱮᱱᱴ ᱨᱮᱭᱟᱜ ᱱᱩᱠᱩ ᱫᱚᱠᱚ ᱧᱮᱞ ᱧᱟᱢᱮᱫ ᱛᱮ ᱩᱱᱟᱹᱜ ᱠᱷᱟᱛᱨᱟ ᱵᱟᱠᱚ ᱵᱩᱡᱷᱟᱹᱣᱮᱫ ᱛᱮ ᱯᱟᱞᱮ ᱫᱚ ᱢᱟᱱᱮ ᱟᱠᱚ ᱵᱟᱠᱚ ᱜᱚᱲᱚᱜ ᱠᱟᱱᱟ, ᱚᱱᱠᱟ ᱦᱚᱸ ᱟᱹᱞᱤᱧᱟᱜ ᱩᱭᱦᱟᱹᱨ ᱛᱮ᱾ ᱟᱨ ᱡᱩᱫᱤ ᱦᱩᱱᱟᱹᱝ ᱟᱜᱟᱢ ᱟᱨᱚ ᱠᱚ ᱩᱭᱦᱟᱹᱨ ᱫᱟᱲᱮᱭᱟᱜᱼᱟ ᱡᱮ ᱟᱵᱚ ᱡᱩᱫᱤ ᱱᱤᱛᱚᱜ ᱥᱟᱨᱱᱟ ᱫᱷᱚᱨᱚᱢ ᱵᱟᱵᱚ ᱡᱤᱛᱠᱟᱹᱨᱟ, ᱤᱱ ᱯᱷᱤᱭᱩᱪᱟᱨ ᱨᱮ ᱦᱚᱭᱛᱳ ᱟᱵᱚ ᱱᱚᱣᱟ ᱟᱹᱰᱤ ᱢᱟᱨᱟᱝ ᱯᱨᱚᱵᱞᱮᱢ, ᱢᱟᱱᱮ ᱠᱷᱨᱤᱥᱴᱤᱭᱟᱱ ᱟᱵᱚ ᱦᱤᱱᱫᱩ ᱟᱵᱚ ᱟᱨ ᱱᱚᱣᱟ ᱨᱮ ᱟᱵᱚᱣᱟᱜ ᱪᱮᱫ ᱞᱚᱠᱥᱟᱱ ᱢᱮᱱᱟᱜᱼᱟ, ᱩᱱᱟᱹᱜ ᱦᱟᱹᱵᱤᱡ ᱩᱱᱠᱩ ᱵᱟᱠᱚ ᱩᱭᱦᱟᱹᱨ ᱛᱤᱭᱳᱜᱟ᱾ ᱚᱱᱟ ᱠᱟᱨᱚᱱ ᱛᱮ ᱦᱚᱸ ᱟᱹᱰᱤ ᱜᱟᱱ ᱟᱵᱚᱨᱮᱱ ᱢᱟᱹᱡᱷᱤ ᱯᱟᱨᱜᱟᱱᱟ ᱠᱚ᱾ ᱟᱪᱪᱷᱟ, ᱴᱷᱤᱠ ᱜᱮᱭᱟ᱾ ᱤᱧ ᱱᱚᱝᱠᱟᱧ ᱟᱯᱮᱧ ᱵᱩᱡᱷᱟᱹᱣ ᱧᱚᱜ ᱯᱮᱭᱟ᱾ ᱟᱵᱚ ᱱᱤᱛ ᱦᱟᱹᱵᱤᱡ ᱟᱵᱚᱣᱟᱜ ᱫᱷᱚᱨᱚᱢ ᱢᱟᱱᱚᱛ ᱵᱟᱝ ᱧᱟᱢ ᱨᱮᱭᱟᱜ ᱠᱟᱨᱚᱱ, ᱱᱚᱜᱼᱚᱭ ᱦᱟᱺᱰᱤ ᱵᱚᱱᱫᱚᱭᱮᱫ ᱠᱚᱣᱟ, ᱦᱚᱞᱟ ᱢᱟᱦᱫᱮᱨᱟᱜ ᱠᱟᱛᱷᱟ ᱠᱟᱱᱟ ᱱᱚᱣᱟ ᱫᱚ᱾ 70 ᱥᱟᱞ ᱦᱩᱭᱮᱱᱟ ᱫᱤᱥᱚᱢ ᱯᱷᱩᱨᱜᱟᱹᱞ ᱠᱟᱛᱮ, ᱴᱷᱤᱠ ᱜᱮᱭᱟ? ᱛᱚ 70 ᱥᱟᱞ ᱨᱮᱦᱚᱸ ᱵᱟᱵᱚ ᱧᱟᱢ ᱞᱟᱜᱼᱟ, ᱵᱟᱹᱠᱤ ᱡᱮᱛᱮ ᱦᱚᱲ ᱠᱚ ᱧᱟᱢ ᱠᱮᱫᱟ᱾ ᱢᱮᱱᱠᱷᱟᱱ ᱟᱵᱚ ᱵᱟᱝ ᱧᱟᱢ ᱨᱮᱭᱟᱜ ᱠᱟᱨᱚᱱ ᱫᱚ ᱤᱧᱟᱹᱜ ᱦᱤᱥᱟᱹᱵ ᱛᱮ ᱢᱚᱬᱮ ᱜᱚᱴᱮᱡ ᱢᱮᱱᱟᱜᱼᱟ᱾ ᱯᱟᱹᱦᱤᱞᱟ ᱫᱚ ᱦᱩᱭᱩᱜ ᱠᱟᱱᱟ, ᱟᱵᱚᱨᱮᱱ MLA, MP ᱠᱚ ᱱᱚᱣᱟ ᱠᱟᱛᱷᱟ ᱵᱟᱠᱚ ᱨᱟᱠᱟᱵ ᱟᱠᱟᱫᱟ᱾ ᱱᱩᱠᱩ ᱟᱥᱮᱢᱵᱞᱤ ᱯᱟᱨᱞᱤᱭᱟᱢᱮᱱᱴ ᱨᱮᱠᱚ ᱨᱟᱠᱟᱵ ᱞᱮᱠᱷᱟᱱ ᱱᱚᱣᱟ ᱦᱩᱱᱟᱹᱝ ᱵᱤᱪᱟᱹᱨ ᱠᱚᱜᱼᱟ᱾ ᱴᱷᱤᱠ ᱜᱮᱭᱟ? ᱫᱚᱥᱟᱨ ᱦᱩᱭᱩᱜ ᱠᱟᱱᱟ, ᱟᱵᱚᱨᱮᱱ ᱥᱟᱸᱜᱮ ᱪᱟᱹᱠᱨᱤ ᱡᱤᱣᱤ ᱠᱚᱦᱚᱸ ᱱᱚᱣᱟ ᱠᱚ ᱟᱹᱛᱩ ᱫᱤᱥᱚᱢ ᱨᱮ ᱵᱟᱠᱚ ᱜᱟᱞᱢᱟᱨᱟᱣᱟ᱾ ᱪᱟᱹᱠᱨᱤ ᱡᱤᱣᱤ ᱢᱟᱱᱮ ᱩᱱᱤ ᱫᱚ ᱚᱞ ᱯᱟᱲᱦᱟᱣ ᱦᱚᱲ ᱠᱟᱱᱟᱭ, ᱚᱱᱩᱵᱷᱚᱵ ᱢᱮᱱᱟᱜᱼᱟ, ᱵᱩᱫᱷᱤ ᱢᱮᱱᱟᱜᱼᱟ᱾ ᱟᱫᱚ ᱱᱩᱠᱩ ᱦᱚᱸ ᱱᱚᱣᱟ ᱠᱚ, ᱴᱷᱤᱠᱤᱧ ᱢᱮᱱᱮᱫᱼᱟ ᱪᱮ ᱵᱟᱝ? ᱴᱷᱤᱠ᱾